ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱩᱵᱽ ᱪᱮᱱᱮᱞ᱾ ᱛᱮᱦᱮᱧ ᱫᱚ ᱥᱟᱱᱛᱟᱞᱤ ᱢᱟᱛᱨᱟ ᱤᱫᱤ ᱨᱮᱭᱟᱜ ᱫᱚᱥᱟᱨ ᱯᱟᱴ ᱠᱟᱱᱟ᱾ ᱚᱱᱟ ᱫᱚᱥᱟᱨ ᱯᱟᱴ ᱜᱮ ᱛᱮᱦᱮᱧ ᱫᱚ ᱵᱚᱱ ᱟᱞᱳᱪᱚᱱᱟᱭᱟ᱾ ᱱᱚᱣᱟ ᱢᱟᱲᱟᱝ ᱨᱮ ᱩᱪ ᱫᱷᱟᱹᱵᱤᱡ ᱵᱚᱱ ᱟᱞᱳᱪᱚᱱᱟ ᱞᱟᱜᱼᱟ᱾ ᱛᱮᱦᱮᱧ ᱫᱚ ᱩᱫ ᱠᱷᱚᱡ ᱵᱚᱱ ᱮᱛᱚᱦᱚᱵᱟ᱾ ᱛᱚ ᱫᱮᱞᱟ ᱛᱟᱦᱞᱮ ᱠᱞᱟᱥ ᱵᱚᱱ ᱮᱛᱚᱦᱚᱵ ᱞᱮᱜᱮ, ᱤᱱᱟᱹ ᱛᱟᱭᱚᱢ ᱵᱚᱱ ᱜᱟᱞᱢᱟᱨᱟᱜᱼᱟ᱾ ᱩᱫ ᱫᱚ, ᱱᱚᱣᱟ ᱫᱚ ᱟᱥᱚᱞ ᱫᱚ ᱦᱩᱭᱩᱜ ᱠᱟᱱᱟ ᱩᱫ, ᱩᱫ, ᱩᱫ᱾ ᱟᱫᱚ ᱱᱚᱣᱟ ᱨᱮᱭᱟᱜ ᱡᱚᱠᱷᱚᱱ ᱵᱚᱱ ᱵᱮᱵᱚᱦᱟᱨᱟ ᱡᱮ ᱩᱫ ᱫᱚ ᱪᱮᱫ ᱞᱮᱠᱟ ᱠᱚ ᱚᱞᱟ, ᱱᱚᱣᱟ ᱫᱚ ᱟᱥᱚᱞ ᱩᱪᱪᱟᱨᱚᱱ ᱫᱚ ᱩᱫ, ᱩᱫ᱾ ᱡᱮᱦᱮᱛᱩ ᱩ ᱨᱮ ᱢᱮᱱᱟᱜᱼᱟ, ᱛᱚ ᱱᱚᱣᱟ ᱫᱚ ᱩᱫ, ᱟᱥᱚᱞ ᱩᱪᱪᱟᱨᱚᱱ ᱫᱚ ᱩᱫ᱾ ᱟᱫᱚ ᱡᱮᱦᱮᱛᱩ ᱩᱫ ᱢᱮᱱᱟᱜᱼᱟ ᱫᱚ, ᱢᱟᱱᱮ ᱫᱚ ᱵᱩᱡᱷᱟᱹᱣ ᱢᱟ ᱱᱚᱣᱟ ᱫᱚ ᱫᱚ ᱠᱟᱱᱟ, ᱴᱷᱤᱠ ᱜᱮᱭᱟ, ᱱᱚᱣᱟ ᱫᱚ ᱫᱚ ᱠᱟᱱᱟ᱾ ᱟᱫᱚ ᱡᱚᱠᱷᱚᱱ ᱵᱚᱱ, ᱢᱟᱱᱮ ᱪᱮᱫ ᱞᱮᱠᱟ ᱠᱚ ᱞᱟᱹᱭᱟ, ᱢᱟᱛᱨᱟ ᱡᱚᱠᱷᱚᱱ ᱵᱚᱱ ᱚᱞᱟ, ᱡᱮᱭᱥᱮ ᱱᱚᱣᱟ ᱨᱮ ᱡᱮᱢᱚᱱ ᱠᱚ, ᱚᱸᱰᱮ ᱫᱚ ᱩᱫ ᱨᱮ ᱚᱞ ᱠᱟᱱᱟ, ᱱᱚᱣᱟ ᱫᱚ ᱫᱚ ᱮᱱᱟ, ᱱᱚᱣᱟ ᱨᱮᱫᱚ ᱫᱟ ᱮᱱᱟ᱾ ᱩᱫ ᱟᱨ ᱟ ᱢᱮᱥᱟ ᱠᱟᱛᱮ ᱫᱟ ᱦᱩᱭᱱᱟ᱾ ᱱᱚᱣᱟ ᱫᱚ ᱩᱫ ᱟᱨ ᱤ, ᱱᱚᱣᱟ ᱫᱚ ᱫᱤ ᱮᱱᱟ᱾ ᱡᱮᱦᱮᱛᱩ ᱵᱟᱝᱞᱟ ᱟᱨ ᱦᱤᱱᱫᱤ ᱨᱮ ᱞᱮᱠᱟ ᱫᱚ ᱨᱚᱥᱳᱭ ᱨᱮᱭᱟᱜ ᱢᱟᱛᱨᱟ ᱫᱚ ᱵᱟᱹᱱᱩᱜᱼᱟ ᱥᱟᱱᱛᱟᱲᱤ ᱨᱮᱫᱚ᱾ ᱱᱚᱣᱟ ᱟᱯᱮ ᱠᱚ ᱵᱩᱡᱷᱟᱹᱣ ᱯᱮ᱾ ᱵᱟᱝᱞᱟ ᱨᱮ ᱡᱟᱦᱟᱸ ᱞᱮᱠᱟ ᱥᱮ ᱦᱤᱱᱫᱤ ᱨᱮ ᱡᱟᱦᱟᱸ ᱞᱮᱠᱟ ᱨᱚᱥᱳᱣ ᱥᱮ ᱫᱤᱨᱜᱷᱚ ᱨᱮᱭᱟᱜ ᱵᱮᱵᱚᱦᱟᱨ ᱠᱚ ᱢᱮᱱᱟᱜᱼᱟ, ᱥᱟᱱᱛᱟᱞᱤ ᱨᱮᱫᱚ ᱨᱚᱥᱳᱣ ᱨᱮᱦᱚᱸ, ᱨᱚᱥᱳᱭ ᱨᱮᱦᱚᱸ ᱢᱤᱫᱴᱟᱝ ᱜᱮ ᱤ ᱟᱨ ᱫᱤᱨᱜᱷᱚᱭ ᱨᱮᱦᱚᱸ ᱚᱱᱟ ᱤ ᱜᱮ, ᱴᱷᱤᱠ ᱜᱮᱭᱟ᱾ ᱛᱚ ᱱᱚᱰᱮ ᱦᱚᱸ ᱱᱤᱭᱟᱹ ᱫᱤᱨᱜᱷᱚᱭ ᱨᱮᱦᱚᱸ ᱚᱱᱟ ᱤ ᱜᱮ, ᱵᱷᱮᱜᱟᱨ ᱤ ᱫᱚ ᱵᱟᱝ ᱠᱟᱱᱟ, ᱚᱱᱟ ᱤ ᱜᱮ᱾ ᱚᱱᱠᱟ ᱜᱮ ᱫᱚ, ᱟᱫᱚ ᱨᱚᱥᱳ, ᱱᱚᱣᱟ ᱫᱚ ᱫᱚ, ᱫᱩ, ᱚᱱᱟ ᱫᱚ ᱫᱤᱨᱜᱷᱚ᱾ ᱴᱷᱤᱠ ᱜᱮᱭᱟ, ᱚᱱᱠᱟ ᱜᱮ ᱫᱚᱭᱨᱤ, ᱫᱷᱤᱨᱤ᱾ ᱚᱱᱠᱟᱜᱮ ᱫᱚ ᱨᱮ ᱫᱮ ᱦᱩᱭᱱᱟ᱾ ᱚᱱᱠᱟᱜᱮ ᱫᱚ ᱟᱨ ᱳᱭ, ᱫᱚ ᱫᱳᱭ, ᱱᱚᱣᱟ ᱫᱚ ᱫᱳ ᱦᱩᱭᱱᱟ᱾ ᱫᱳ, ᱫᱳ, ᱟᱫᱚ ᱫᱳ, ᱫᱳ᱾ ᱱᱚᱣᱟ ᱫᱚ ᱫᱚᱝ, ᱫᱚ ᱚ, ᱚᱝ, ᱱᱚᱣᱟ ᱫᱚ ᱫᱚᱝ, ᱱᱚᱣᱟ ᱫᱚ ᱫᱚ᱾ ᱟᱫᱚ ᱫᱚ, ᱚ, ᱟᱫᱚ ᱫᱚ ᱦᱩᱭᱱᱟ᱾ ᱟᱫᱚ ᱫᱚ, ᱫᱚ᱾ ᱴᱷᱤᱠ ᱜᱮᱭᱟ᱾ ᱱᱤᱛᱚᱜ ᱫᱚ ᱱᱤᱛ ᱫᱚ ᱵᱚ ᱱᱚᱣᱟ ᱫᱚ ᱠᱮᱯᱤᱴᱟᱞ ᱚᱠᱠᱷᱚᱨ, ᱱᱚᱣᱟ ᱫᱚ ᱪᱷᱳᱴᱳ ᱦᱟᱛᱮᱨ ᱯᱚ᱾ ᱴᱷᱤᱠ ᱜᱮᱭᱟ᱾ ᱟᱫᱚ ᱱᱚᱣᱟ ᱫᱚᱠᱚ ᱩᱪᱪᱟᱨᱚᱱᱟ ᱪᱮᱫ ᱞᱮᱠᱟ? ᱮ ᱠᱚ ᱩᱪᱪᱟᱨᱚᱱᱟ, ᱡᱮᱦᱮᱛᱩ ᱮ ᱨᱮ ᱢᱮᱱᱟᱜ, ᱚᱱᱟ ᱫᱚ ᱮ, ᱛᱚ ᱟᱫᱚ ᱮ ᱩᱪᱪᱟᱨᱚᱱᱟ, ᱩᱪᱪᱟᱨᱚᱱ ᱞᱟᱹᱜᱤᱫ ᱛᱮ ᱱᱚᱣᱟ ᱫᱚ ᱴᱷᱤᱠ ᱜᱮᱭᱟ᱾ ᱱᱚᱣᱟ ᱫᱚ ᱱᱚᱝᱠᱟ ᱠᱚ ᱩᱪᱪᱟᱨᱚᱱᱟ, ᱮᱯᱷ᱾ ᱴᱷᱤᱠ ᱜᱮᱭᱟ᱾ ᱛᱟᱦᱞᱮ ᱮᱯᱷ ᱨᱮᱫᱚ ᱱᱚᱣᱟ ᱫᱚ ᱵᱩᱡᱷᱟᱹᱣ ᱢᱟ, ᱱᱚᱣᱟ ᱫᱚ ᱯᱚ ᱠᱟᱱᱟ, ᱱᱚᱣᱟ ᱫᱚ ᱯᱚ ᱠᱟᱱᱟ᱾ ᱴᱷᱤᱠ ᱜᱮᱭᱟ, ᱱᱚᱣᱟ ᱫᱚ ᱯᱚ ᱠᱟᱱᱟ᱾ ᱟᱪᱪᱷᱟ, ᱛᱟᱦᱞᱮ ᱪᱮᱫ ᱞᱮᱠᱟ ᱦᱩᱭᱩᱜᱼᱟ? ᱱᱚᱸᱰᱮ ᱵᱚᱱ ᱧᱮᱞ ᱠᱮᱫᱟ ᱯᱚ ᱡᱩᱠᱛᱚ ᱚ, ᱢᱟᱱᱮ ᱯᱚ ᱟ ᱡᱩᱠᱛᱚ ᱚ ᱥᱚᱢᱟᱱ ᱦᱩᱭᱱᱟ ᱯᱚ᱾ ᱯᱚ ᱦᱩᱭᱱᱟ᱾ ᱚᱱᱠᱟᱜᱮ ᱱᱚᱣᱟ ᱨᱮᱦᱚᱸ ᱯᱚ ᱡᱩᱠᱛᱚ ᱟ, ᱚᱱᱠᱟ ᱯᱚ ᱡᱩᱠᱛᱚ ᱟ ᱥᱚᱢᱟᱱ ᱯᱟ ᱦᱩᱭᱱᱟ᱾ ᱴᱷᱤᱠ ᱜᱮᱭᱟ᱾ ᱯᱚ ᱡᱩᱠᱛᱚ ᱤ ᱥᱚᱢᱟᱱ ᱯᱤ ᱦᱩᱭᱱᱟ᱾ ᱯᱚ ᱡᱩᱠᱛᱚ ᱫᱤᱨᱜᱷᱚ ᱤ᱾ ᱟᱪᱪᱷᱟ, ᱯᱤ, ᱯᱚ, ᱡᱩᱠᱛᱚ ᱩ᱾ ᱱᱚᱰᱮ ᱴᱷᱤᱠ ᱚᱱᱠᱟ ᱜᱮ ᱡᱩᱠᱛᱚ ᱤ, ᱚᱱᱠᱟ ᱯᱤ ᱵᱚᱱ ᱚᱞᱟ, ᱚᱱᱠᱟ ᱯᱚ ᱡᱩᱠᱛᱚ, ᱚᱸᱰᱮ ᱦᱚᱸ ᱯᱚ ᱦᱩᱭᱱᱟ, ᱴᱷᱤᱠ ᱜᱮᱭᱟ᱾ ᱯᱚ ᱡᱩᱠᱛᱚ ᱚᱱᱠᱟ ᱯᱚ ᱦᱩᱭᱱᱟ, ᱯᱚ᱾ ᱚᱱᱠᱟ ᱜᱮ ᱨᱚᱥᱩ ᱟᱨ ᱫᱤᱨᱜᱷᱚ ᱨᱮ ᱥᱟᱱᱛᱟᱲᱤ ᱫᱚ ᱢᱤᱫᱴᱮᱡ ᱜᱮ ᱨᱚᱥᱩ ᱢᱮᱱᱟᱜᱼᱟ, ᱴᱷᱤᱠ ᱜᱮᱭᱟ᱾ ᱱᱚᱣᱟ ᱦᱚᱸ ᱯᱩ᱾ ᱟᱪᱪᱷᱟ, ᱱᱚᱣᱟ ᱫᱚ ᱨᱤ, ᱢᱟᱱᱮ ᱯᱚ ᱡᱩᱠᱛᱚ ᱨᱤ ᱥᱚᱢᱟᱱ ᱯᱤᱨᱤ, ᱯᱤᱨᱤ ᱦᱩᱭᱱᱟ᱾ ᱚᱱᱠᱟᱜᱮ ᱯᱤᱨᱤ ᱦᱩᱭᱱᱟ᱾ ᱚᱱᱠᱟᱜᱮ ᱯᱚ ᱡᱩᱠᱛᱚ ᱮ ᱥᱚᱢᱟᱱ ᱯᱮ ᱦᱩᱭᱱᱟ᱾ ᱯᱮ ᱫᱚ ᱯᱮ᱾ ᱚᱱᱠᱟᱜᱮ ᱯᱮ ᱡᱩᱠᱛᱚ, ᱡᱮᱦᱮᱛᱩ ᱯᱮ ᱨᱮ, ᱳ ᱨᱮ, ᱯᱮ ᱨᱮ ᱢᱮᱱᱟᱜᱼᱟ, ᱳᱭ᱾ ᱛᱟᱨᱯᱚᱨᱮ ᱳ ᱡᱩᱠᱛᱚ ᱳᱭ, ᱱᱚᱣᱟ ᱫᱚ ᱳᱭ, ᱚᱱᱠᱟ ᱦᱩᱭᱱᱟ᱾ ᱟᱫᱚ ᱳᱭ, ᱚᱱᱟ ᱫᱚ ᱳ, ᱳ ᱡᱩᱠᱛᱚ ᱳ ᱥᱚᱢᱟᱱ ᱯᱳ, ᱦᱩᱭᱱᱟ ᱚᱱᱠᱟ᱾ ᱟᱫᱚ ᱯᱳ, ᱯᱳ᱾ ᱚᱱᱟ ᱫᱚ ᱳ, ᱯᱳ ᱡᱩᱠᱛᱚ ᱳ, ᱚᱱᱟ ᱫᱚ ᱯᱳ, ᱟᱫᱚ ᱯᱳ, ᱯᱳ, ᱚᱱᱟ ᱫᱚ ᱯᱚᱝ, ᱯᱚ ᱡᱩᱠᱛᱚ ᱚᱝ ᱥᱚᱢᱟᱱ ᱱᱚᱣᱟ ᱫᱚ ᱯᱚᱝ, ᱯᱚᱝ ᱦᱩᱭᱱᱟ᱾ ᱚᱸᱰᱮ ᱫᱚ ᱯᱚ ᱟᱨ ᱱᱚᱣᱟ ᱫᱚ ᱯᱚ, ᱯᱚ, ᱯᱚ ᱡᱩᱠᱛᱚ ᱚ ᱥᱚᱢᱟᱱ ᱯᱚ ᱦᱩᱭᱱᱟ᱾ ᱟᱫᱚ ᱯᱚ ᱫᱚ ᱯᱚ ᱦᱩᱭᱱᱟ᱾ ᱴᱷᱤᱠ ᱜᱮᱭᱟ᱾ ᱚᱱᱠᱟ ᱦᱩᱭᱱᱟ ᱯᱚ᱾ ᱟᱪᱪᱷᱟ, F ᱨᱮᱭᱟᱜ ᱦᱩᱭᱱᱟ, ᱢᱟᱱᱮ ᱯᱚ ᱨᱮᱭᱟᱜ ᱦᱩᱭᱱᱟ᱾ ᱱᱤᱛ ᱫᱚ ᱱᱤᱛ ᱫᱚ ᱰᱚ ᱨᱮᱭᱟᱜ, ᱰᱚ ᱨᱮᱭᱟᱜ ᱥᱮ ᱚᱱᱠᱟ ᱜᱮ᱾ ᱟᱪᱪᱷᱟ, ᱱᱚᱣᱟ ᱫᱚᱧ ᱢᱩᱪᱷᱟᱹᱣ ᱮᱫᱟ, ᱦᱳᱭ, ᱵᱚᱫᱚᱞ ᱤᱫᱤᱭᱟ᱾ ᱱᱚᱣᱟ ᱫᱚ ᱰᱚ ᱦᱩᱭᱱᱟ, ᱴᱷᱤᱠ ᱱᱚᱝᱠᱟ ᱜᱮ᱾ ᱦᱮᱸ, ᱰᱚ, ᱱᱚᱝᱠᱟ ᱜᱮ ᱰᱚ ᱡᱩᱠᱛᱚ ᱟ, ᱱᱚᱰᱮ ᱫᱚ ᱚᱱᱠᱟ ᱜᱮ ᱦᱩᱭᱩᱜᱼᱟ, ᱰᱟ, ᱰᱚ ᱡᱩᱠᱛᱚ ᱤ, ᱱᱚᱣᱟ ᱫᱚ, ᱟᱪᱪᱷᱟ, ᱱᱚᱣᱟ ᱫᱚ ᱰᱟ ᱠᱟᱱᱟ, ᱰᱚ ᱡᱩᱠᱛᱚ ᱤ, ᱰᱚ ᱡᱩᱠᱛᱚ ᱫᱤᱨᱜᱷᱚ ᱤ, ᱰᱤ, ᱱᱚᱣᱟ ᱦᱚᱸ ᱰᱤ, ᱱᱚᱣᱟ ᱰᱤ, ᱱᱚᱣᱟ ᱰᱚ ᱡᱩᱠᱛᱚ ᱩ ᱟᱨ ᱱᱚᱣᱟ ᱫᱚ ᱰᱚ ᱮᱱᱟ, ᱱᱚᱣᱟ ᱫᱚ ᱰᱚ ᱮᱱᱟ᱾ ᱟᱪᱪᱷᱟ, ᱟᱨ ᱢᱤᱫᱴᱮᱡ ᱰᱩ ᱫᱚ ᱱᱚᱰᱮ ᱵᱟᱵᱚᱱ ᱚᱞ ᱠᱟᱜᱼᱟ, ᱴᱷᱤᱠ ᱜᱮᱭᱟ᱾ ᱱᱚᱣᱟ ᱦᱚᱸ ᱰᱩ, ᱦᱮᱸ ᱥᱮ? ᱱᱚᱣᱟ ᱫᱚ ᱰᱚ, ᱰᱨᱤ, ᱰᱚ ᱡᱩᱠᱛᱚ ᱨᱤ, ᱱᱚᱣᱟ ᱫᱚ ᱰᱨᱤ ᱠᱟᱱᱟ, ᱴᱷᱤᱠ ᱜᱮᱭᱟ᱾ ᱱᱚᱣᱟ ᱫᱚ ᱰᱚ, ᱴᱷᱤᱠ ᱜᱮᱭᱟ, ᱱᱚᱝᱠᱟ ᱜᱮ ᱰᱚ, ᱮ ᱡᱩᱠᱛᱚ ᱮ, ᱱᱚᱣᱟ ᱫᱚ ᱰᱮ ᱦᱩᱭᱱᱟ᱾ ᱟᱫᱚ ᱰᱮ ᱦᱩᱭᱱᱟ᱾ ᱚᱱᱠᱟ ᱜᱮ ᱰᱳᱭ, ᱰᱚ ᱡᱩᱠᱛᱚ ᱳᱭ, ᱱᱤᱛᱚᱜ ᱳᱭ ᱨᱮ ᱢᱮᱱᱟᱜᱼᱟ᱾ ᱟᱫᱚ ᱰᱳᱭ᱾ ᱚᱱᱠᱟ ᱜᱮ ᱢᱮᱱᱟᱜᱼᱟ᱾ ᱱᱚᱣᱟ ᱫᱚ ᱳ ᱨᱮ ᱢᱮᱱᱟᱜᱼᱟ᱾ ᱰᱚ ᱡᱩᱠᱛᱚ ᱳ᱾ ᱱᱚᱣᱟ ᱫᱚ ᱳᱭ ᱨᱮ ᱢᱮᱱᱟᱜᱼᱟ, ᱰᱚ ᱡᱩᱠᱛᱚ ᱳ᱾ ᱱᱚᱣᱟ ᱫᱚ ᱰᱚ ᱚᱝ ᱨᱮ ᱢᱮᱱᱟᱜᱼᱟ, ᱰᱚ ᱡᱩᱠᱛᱚ ᱚᱝ᱾ ᱱᱚᱣᱟ ᱫᱚ ᱰᱚ ᱡᱩᱠᱛᱚ ᱚᱝ᱾ ᱟᱨ ᱱᱚᱣᱟ ᱫᱚ ᱰᱚᱦᱚᱜ, ᱰᱚ, ᱦᱚ᱾ ᱟᱫᱚ ᱰᱚ, ᱰᱚᱦᱚᱜ, ᱰᱚᱦᱚᱜ, ᱰᱚᱦᱚᱜ ᱢᱟᱱᱮ ᱰᱚ, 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 ᱚᱱᱟ ᱫᱚ ᱰᱚᱦᱚᱜ᱾ ᱦᱩᱭᱱᱟ? ᱚᱱᱟ ᱢᱟᱱᱮ ᱫᱚ ᱱᱚᱝᱠᱟ, ᱱᱚᱣᱟ ᱫᱚ ᱤᱱ ᱠᱚ ᱯᱟᱲᱦᱟᱣᱟ, ᱤᱱ᱾ ᱱᱚᱣᱟ ᱪᱷᱳᱴᱳ ᱦᱟᱛᱮᱨ ᱤᱱ, ᱴᱷᱤᱠ ᱜᱮᱭᱟ? ᱚᱱᱠᱟᱜᱮ ᱱᱚᱣᱟ ᱡᱩᱠᱛᱚ ᱚ ᱥᱚᱢᱟᱱ ᱱᱚ, ᱚᱸᱰᱮ ᱚᱱᱠᱟ ᱜᱮᱵᱚ ᱚᱞᱟ ᱱᱚ᱾ ᱚᱱᱠᱟᱜᱮ ᱱᱚ ᱡᱩᱠᱛᱚ ᱟ, ᱱᱚᱸᱰᱮ ᱫᱚ ᱱᱟ ᱵᱚ ᱚᱞᱟ᱾ ᱱᱚ ᱡᱩᱠᱛᱚ ᱤ, ᱚᱸᱰᱮ ᱫᱚ ᱱᱤ, ᱚᱸᱰᱮ ᱱᱚ ᱡᱩᱠᱛᱚ ᱤ, ᱚᱸᱰᱮ ᱦᱚᱸ ᱱᱚ ᱡᱩᱠᱛᱚ, ᱱᱚ ᱡᱩᱠᱛᱚ ᱤ, ᱱᱚ ᱡᱩᱠᱛᱚ ᱨᱩᱭ᱾ ᱟᱪᱪᱷᱟ, ᱱᱚᱣᱟ ᱦᱩᱭᱱᱟ ᱱᱚ ᱡᱩᱠᱛᱚ ᱨᱚᱥᱚ, ᱱᱚ ᱡᱩᱠᱛᱚ ᱨᱚᱥᱚ ᱥᱚᱢᱟᱱ ᱦᱩᱭᱱᱟ ᱱᱚ ᱥᱚᱢᱟᱱ ᱫᱤᱨᱜᱷᱚ ᱩ᱾ ᱦᱩᱭᱱᱟ᱾ ᱟᱪᱪᱷᱟ, ᱱᱚ, ᱱᱚ, ᱱᱚᱦᱨᱤ, ᱱᱤᱨᱤ, ᱱᱤᱠᱟᱨᱮ, ᱱᱤᱨᱤ᱾ ᱟᱫᱚ ᱱᱤ, ᱱᱚᱣᱟ ᱫᱚ ᱱᱩᱭ, ᱱᱩᱭ, ᱱᱚᱣᱟ ᱫᱚ ᱱᱚ, ᱱᱚᱣᱟ ᱫᱚ ᱱᱚ, ᱱᱚ, ᱱᱚᱣᱟ ᱫᱚ ᱱᱚ᱾ ᱟᱪᱪᱷᱟ, ᱱᱚ, ᱱᱚ, ᱱᱚᱣᱟ ᱫᱚ ᱱᱚ᱾ ᱫᱚ ᱴᱚ ᱠᱟᱱᱟ᱾ ᱚᱱᱠᱟᱜᱮ ᱴᱚ, ᱴᱚ, ᱴᱟ, ᱴᱤ, ᱴᱤ, ᱴᱩ, ᱱᱚᱣᱟ ᱫᱚ ᱴᱩ, ᱱᱚᱣᱟ ᱴᱩ, ᱱᱚᱣᱟ ᱴᱨᱤ, ᱱᱚᱣᱟ ᱦᱚᱸ ᱴᱮ, ᱱᱚᱣᱟ ᱫᱚ ᱴᱮ, ᱱᱚᱣᱟ ᱫᱚ ᱴᱩᱭ, ᱴᱩᱭ, ᱱᱚᱣᱟ ᱫᱚ ᱴᱩ, ᱱᱚᱣᱟ ᱫᱚ ᱴᱩ, ᱴᱩ, ᱱᱚᱣᱟ ᱫᱚ ᱴᱚᱝ, ᱱᱚᱣᱟ ᱫᱚ ᱴᱚ, ᱟᱫᱚ ᱴᱚ᱾ ᱚᱱᱠᱟᱜᱮ ᱩ᱾ ᱱᱚᱣᱟ ᱫᱚ ᱩ, ᱱᱚᱣᱟ ᱫᱚ ᱵᱚ, ᱵᱟ, ᱵᱤ, ᱵᱤ, ᱵᱩ᱾ ᱟᱪᱪᱷᱟ, ᱵᱩ᱾ ᱱᱚᱣᱟ ᱫᱚ ᱵᱨᱤ, ᱱᱚᱣᱟ ᱫᱚ ᱵᱮ, ᱵᱳᱭ, ᱱᱚᱣᱟ ᱫᱚ ᱵᱳ, ᱱᱚᱣᱟ ᱫᱚ ᱵᱳ, ᱵᱳ, ᱱᱚᱣᱟ ᱫᱚ ᱵᱚ, ᱵᱚ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱦᱮᱸ, ᱟᱨ ᱢᱩᱪᱟᱹᱫ ᱨᱮ ᱟᱨᱫᱟᱥ, ᱱᱚᱣᱟ ᱪᱮᱱᱮᱞ ᱡᱟᱦᱟᱸᱭ ᱠᱚᱯᱮ ᱡᱚᱯᱲᱟᱣ ᱠᱟᱱᱟ, ᱥᱟᱵᱥᱠᱨᱟᱭᱤᱵ ᱟᱨ ᱠᱚᱢᱮᱱᱴ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ